ᱢᱟ ᱦᱟᱭ ᱛᱟᱵᱚᱱ ᱯᱮ᱾ ᱦᱟᱭ᱾ ᱟᱨ ᱱᱚᱛᱮ ᱨᱮᱜᱮ ᱟᱞᱮ ᱫᱚ ᱥᱮᱛᱟᱜ ᱥᱮ ᱱᱚᱰᱮ ᱠᱷᱚᱱ ᱟᱞᱮ ᱚᱲᱟᱜ ᱫᱚ ᱥᱟᱺᱜᱤᱧ ᱫᱚ ᱵᱟᱹᱱᱩᱜᱼᱟ᱾ ᱟᱢ ᱫᱚ ᱪᱮᱫ ᱮᱢ ᱩᱭᱩᱝ ᱫᱟ? ᱟᱢ ᱦᱚᱸᱢ ᱞᱟᱹᱭᱟ ᱥᱮ ᱪᱮᱫ? ᱛᱚ ᱡᱚᱦᱟᱨ ᱜᱮ ᱥᱟᱱᱟᱢ ᱜᱟᱛᱮ ᱠᱚ, ᱱᱚᱣᱟ ᱨᱟᱡᱽᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱪᱮᱫ ᱤᱧ ᱞᱟᱹᱭ ᱯᱮᱭᱟ, ᱤᱧ ᱫᱚ ᱱᱚᱦᱚᱱᱛᱮ ᱛᱮᱦᱮᱧ ᱫᱚ ᱟᱹᱰᱤ ᱢᱚᱡᱽ ᱥᱮ ᱫᱟᱬᱟᱱᱤᱧ ᱦᱮᱡ ᱟᱠᱟᱱᱟ᱾ ᱟᱞᱮ ᱥᱮᱫ ᱠᱟᱹᱴᱤᱡ ᱢᱟᱨᱟᱝ ᱰᱟᱹᱰᱤ ᱢᱮᱱᱟᱜᱼᱟ, ᱧᱮᱞ ᱫᱟᱲᱮᱭᱟᱜ ᱯᱮ ᱦᱟᱱᱮ᱾ ᱟᱨ ᱱᱚᱛᱮ ᱨᱮᱜᱮ ᱟᱞᱮ ᱫᱚ ᱥᱮᱛᱟᱜ ᱥᱮ ᱟᱹᱭᱩᱵ ᱥᱮ, ᱟᱹᱭᱩᱵ ᱥᱮᱫ ᱫᱚ ᱵᱟᱝ, ᱵᱚᱞᱮ ᱥᱮᱛᱟᱜ ᱥᱮᱫ ᱱᱚᱛᱮ ᱜᱮ ᱫᱟᱹᱛᱟᱹᱱᱤ ᱞᱮ ᱦᱤᱡᱩᱜᱼᱟ ᱟᱨ ᱱᱚᱰᱮ ᱜᱮᱞᱮ ᱟᱹᱨᱩᱵᱚᱜᱼᱟ ᱱᱚᱣᱟ ᱰᱟᱹᱰᱤ ᱨᱮᱜᱮ᱾ ᱢᱚᱡᱽ ᱜᱮ ᱫᱟᱜ ᱦᱚᱸ ᱢᱮᱱᱟᱜᱼᱟ᱾ ᱟᱨ ᱱᱚᱰᱮ ᱠᱷᱚᱱ ᱟᱞᱮ ᱚᱲᱟᱜ ᱫᱚ ᱥᱟᱺᱜᱤᱧ ᱫᱚ ᱵᱟᱹᱱᱩᱜᱼᱟ, ᱱᱚᱰᱮ ᱠᱷᱚᱱ ᱫᱚ ᱥᱩᱨ ᱜᱮᱭᱟ, ᱯᱮ ᱧᱮᱞ ᱫᱟᱲᱮᱭᱟᱜᱼᱟ ᱦᱟᱱᱮ ᱦᱟᱸᱰᱮ᱾ ᱚᱱᱟ ᱠᱟᱱ ᱜᱮᱭᱟ ᱟᱞᱮ ᱚᱲᱟᱜ ᱫᱚ᱾ ᱟᱨ ᱱᱤᱛᱚᱜ ᱟᱹᱭᱩᱵ ᱥᱚᱢᱚᱭ ᱠᱟᱱᱟ, ᱱᱚᱛᱮ ᱨᱮ ᱫᱟᱬᱟᱱ ᱞᱮ ᱦᱮᱡ ᱟᱠᱟᱱᱟ᱾ ᱟᱹᱰᱤ ᱢᱚᱡᱽ, ᱟᱹᱰᱤ ᱪᱮᱦᱨᱟ ᱱᱚᱣᱟ ᱠᱚᱨᱮ ᱵᱩᱡᱷᱟᱹᱜ ᱠᱟᱱᱟ ᱮᱠᱫᱚᱢ᱾ ᱱᱤᱛ ᱟᱹᱭᱩᱵ ᱥᱚᱢᱚᱭ ᱠᱟᱱᱟ, ᱯᱮ ᱧᱮᱞ ᱫᱟᱲᱮᱭᱟᱜᱼᱟ ᱪᱟᱸᱫᱚ ᱦᱚᱸ, ᱦᱟᱹᱱᱤ ᱪᱟᱸᱫᱚ ᱦᱚᱸ ᱱᱤᱛᱚᱜ ᱮ ᱦᱟᱹᱥᱩᱨᱚᱜ ᱠᱟᱱᱟ᱾ ᱟᱨ ᱱᱩᱠᱩ ᱱᱚᱰᱮ ᱠᱚᱲᱟ ᱜᱤᱫᱽᱨᱟᱹ ᱠᱚᱯᱮ ᱧᱮᱞ ᱫᱟᱲᱮᱭᱟᱠᱚᱣᱟ, ᱛᱤᱱᱟᱹᱜ ᱢᱚᱡᱽ᱾ ᱢᱟ ᱦᱟᱭ ᱛᱟᱵᱚᱱ ᱯᱮ᱾ ᱦᱟᱭ᱾ ᱟᱨ ᱦᱮᱡ ᱠᱟᱱᱟ ᱠᱚ, ᱥᱟᱭᱠᱮᱞ ᱠᱚᱠᱚ ᱟᱹᱜᱩ ᱠᱟᱫᱟ, ᱯᱮ ᱧᱮᱞ ᱫᱟᱲᱮᱭᱟᱜᱼᱟ᱾ ᱟᱨ ᱱᱚᱜᱼᱚᱭ ᱱᱚᱰᱮ ᱛᱟᱞᱮ ᱰᱟᱹᱰᱤ, ᱱᱚᱜᱼᱚᱭ ᱱᱚᱣᱟ ᱰᱟᱹᱰᱤ ᱨᱮᱜᱮ ᱞᱮ ᱟᱹᱭᱩᱵ ᱥᱮᱫ, ᱥᱮᱛᱟᱜ ᱥᱮᱫ ᱫᱚ ᱫᱟᱹᱛᱟᱹᱱᱤ ᱵᱟᱲᱟ ᱠᱟᱛᱮ ᱞᱮ ᱟᱹᱨᱩᱵᱚᱜ ᱛᱟᱦᱮᱸᱫ᱾ ᱧᱮᱞ ᱫᱟᱲᱮᱭᱟᱜ ᱯᱮ ᱛᱤᱱᱟᱹᱜ ᱢᱚᱡᱽ ᱫᱟᱜ ᱢᱮᱱᱟᱜᱼᱟ, ᱛᱤᱱᱟᱹᱜ ᱯᱷᱨᱮᱥ ᱧᱮᱞᱚᱜ ᱠᱟᱱᱟ᱾ ᱛᱚ ᱴᱷᱤᱠ ᱜᱮᱭᱟ, ᱪᱮᱫ ᱫᱟᱜ ᱮᱢ ᱞᱟᱹᱭ ᱞᱟᱹᱜᱤᱫ ᱥᱮ ᱪᱮᱫ? ᱟᱪᱪᱷᱟ, ᱦᱮᱸ ᱢᱟ ᱞᱟᱹᱭ ᱢᱮᱥᱮ᱾ ᱛᱚ ᱱᱩᱭ ᱢᱤᱫᱴᱮᱡ ᱵᱟᱹᱵᱩ ᱜᱤᱫᱽᱨᱟᱹ ᱫᱟᱜ ᱞᱩ ᱨᱮ ᱠᱳᱥᱤᱥ ᱫᱟ, ᱞᱟᱜᱟᱣ ᱠᱟᱱᱟ᱾ ᱟᱨ ᱢᱤᱫᱴᱮᱡ ᱫᱚ, ᱟᱢ ᱫᱚ ᱪᱮᱫ ᱮᱢ ᱩᱭᱩᱝ ᱫᱟ? ᱟᱢ ᱦᱚᱸᱢ ᱞᱟᱹᱭᱟ ᱥᱮ ᱪᱮᱫ? ᱛᱚ ᱚᱱᱮ ᱡᱟᱫᱟ ᱥᱟᱺᱜᱤᱧ ᱨᱮ ᱫᱟᱜ ᱵᱟᱹᱱᱩᱜᱼᱟ, ᱢᱚᱡᱽ ᱜᱮ ᱨᱟᱠᱟᱵ ᱠᱮᱫᱟ᱾ ᱟᱨ ᱱᱚᱣᱟ ᱵᱟᱹᱞᱴᱤ ᱫᱚ ᱦᱟᱢᱮᱥᱟ ᱱᱚᱰᱮ ᱜᱮ ᱛᱟᱦᱮᱱ ᱛᱟᱞᱮᱭᱟ᱾ ᱛᱚ ᱴᱷᱤᱠ ᱜᱮᱭᱟ, ᱧᱮᱞ ᱵᱟᱲᱟ ᱠᱮᱫ ᱛᱟᱵᱚᱱ ᱯᱮ, ᱟᱨ ᱵᱚᱱ ᱢᱟ ᱟᱜᱽᱞᱮ ᱵᱞᱚᱜ ᱨᱮ᱾